ᱡᱚᱦᱟᱨ, ᱤᱧ ᱜᱮ ᱡᱟᱜᱟᱱ, ᱟᱯᱮ ᱯᱮ ᱧᱮᱞᱮᱫᱼᱟ ᱥᱟᱱᱛᱟᱞᱤ ᱥᱢᱟᱨᱴ ᱥᱟᱯᱳᱨᱴ ᱤᱭᱩᱴᱩᱵ ᱪᱮᱱᱮᱞ᱾ ᱟᱨ ᱛᱮᱦᱮᱧ ᱫᱚᱵᱚᱱ ᱜᱟᱞᱢᱟᱨᱟᱣᱟ ᱡᱟᱦᱟᱸ ᱛᱤᱱᱟᱹᱜ ᱴᱮᱞᱤᱠᱚᱢ ᱠᱳᱢᱯᱟᱱᱤ ᱢᱮᱱᱟᱜ ᱠᱚᱣᱟ, ᱚᱱᱟ ᱵᱷᱤᱛᱤᱨ ᱨᱮ ᱡᱤᱭᱳ ᱟᱨ ᱮᱭᱟᱨᱴᱮᱞ ᱪᱮᱫ ᱞᱮᱠᱟ ᱟᱹᱠᱤᱱᱟᱜ ᱢᱟᱱᱮ ᱯᱞᱟᱱ ᱨᱮᱱᱟᱜ ᱪᱮᱫ ᱞᱮᱠᱟ ᱨᱮᱴ ᱠᱤᱱ ᱵᱟᱲᱦᱟᱣ ᱠᱟᱜᱼᱟ, ᱢᱟᱲᱟᱝ ᱪᱮᱫ ᱞᱮᱠᱟ ᱨᱮᱴ ᱛᱟᱦᱮᱸ ᱠᱟᱱᱟ, ᱱᱤᱛᱚᱜ ᱪᱮᱫ ᱞᱮᱠᱟ ᱨᱮᱴ ᱪᱟᱹᱞᱩᱜ ᱠᱟᱱᱟ ᱱᱟᱦᱟᱜ 3rd ᱡᱩᱱ, ᱥᱚᱨᱤ, 3rd ᱡᱩᱞᱟᱭ ᱠᱷᱚᱱ, ᱚᱱᱟ ᱟᱯᱮ ᱥᱟᱢᱟᱝ ᱨᱤᱧ ᱠᱟᱹᱴᱤᱡ ᱤᱧ ᱰᱤᱥᱠᱟᱥ ᱧᱚᱜᱟ᱾ ᱟᱨ ᱟᱵᱚ ᱟᱢ ᱟᱫᱢᱤᱭᱟᱜ ᱯᱚᱠᱮᱴ ᱢᱟᱲᱟᱝ ᱪᱮᱫ ᱞᱮᱠᱟ ᱯᱷᱨᱤ ᱛᱮᱠᱚ ᱮᱢᱟᱵᱚᱱ ᱠᱟᱱ ᱛᱟᱦᱮᱸᱫ, ᱱᱤᱛᱚᱜ ᱚᱱᱟ ᱯᱷᱨᱤ ᱛᱮ ᱮᱢ ᱠᱟᱛᱮ ᱡᱤᱭᱳ ᱟᱡ ᱥᱮᱱ ᱡᱚᱛᱚ ᱜᱨᱟᱦᱚᱠ ᱥᱮ ᱡᱚᱛᱚ ᱠᱟᱥᱴᱚᱢᱟᱨ ᱟᱡ ᱥᱮᱱ ᱮᱴᱨᱟᱠᱥᱚᱱ ᱦᱚᱪᱚ ᱠᱟᱛᱮ ᱱᱤᱛᱚᱜ ᱪᱮᱫ ᱞᱮᱠᱟ ᱟᱵᱚᱱ ᱞᱩᱴᱟᱹᱣ ᱨᱮᱱᱟᱜ ᱮ ᱢᱤᱫᱴᱟᱝ ᱯᱚᱨᱤᱠᱚᱞᱯᱚᱱᱟ ᱥᱮ ᱯᱚᱫᱽᱫᱷᱚᱛᱤ ᱤᱫᱤ ᱠᱟᱜᱼᱟᱭ, ᱚᱱᱟ ᱟᱯᱮ ᱴᱷᱮᱱᱤᱧ ᱥᱚᱫᱚᱨᱮᱜᱼᱟ᱾ ᱢᱤᱫᱴᱟᱝ ᱠᱟᱛᱷᱟᱭ ᱢᱮᱱᱮᱜᱼᱟ ᱡᱮ ᱵᱮᱦᱛᱚᱨ ᱠᱷᱚᱱ ᱵᱮᱦᱛᱚᱨ ᱤᱧ ᱥᱟᱨᱵᱷᱤᱥ ᱤᱧ ᱮᱢᱚᱜᱼᱟ, ᱠᱤᱱᱛᱩ ᱪᱮᱫ ᱥᱟᱨᱵᱷᱤᱥ ᱮ ᱮᱢᱚᱜᱼᱟ, ᱚᱠᱟ ᱡᱟᱭᱜᱟ ᱨᱮ ᱛᱤᱱᱟᱹᱝ ᱤᱱᱴᱟᱨᱱᱮᱴ ᱮ ᱠᱟᱹᱢᱤᱭᱮᱜᱼᱟ ᱵᱟᱰᱟᱭ ᱜᱮᱭᱟᱵᱚᱱ, ᱥᱮ ᱱᱮᱴᱣᱟᱨᱠ ᱚᱠᱟ ᱡᱟᱭᱜᱟ ᱠᱚᱨᱮ ᱛᱤᱱᱟᱹᱝ ᱧᱟᱢᱚᱜ ᱠᱟᱱᱟ ᱚᱱᱟ ᱦᱚᱸᱵᱚᱱ ᱧᱮᱞᱮᱫ ᱜᱮᱭᱟ᱾ ᱟᱨ ᱱᱚᱜᱼᱚ ᱱᱚᱝᱠᱟᱱ ᱥᱤᱪᱩᱭᱮᱥᱚᱱ ᱨᱮ ᱟᱵᱚᱱᱟᱜ ᱯᱚᱠᱮᱴ ᱯᱷᱟᱸᱠᱟᱜ ᱠᱟᱱᱟ ᱟᱨ ᱚᱱᱟ ᱤᱫᱤ ᱠᱟᱛᱮ ᱥᱮᱱᱴᱨᱟᱞ ᱜᱚᱵᱷᱚᱨᱱᱢᱮᱱᱴ ᱪᱮᱫ ᱦᱚᱸ ᱜᱟᱭᱤᱰᱞᱟᱭᱤᱱ ᱵᱟᱭ ᱫᱚᱦᱚᱭᱮᱜᱼᱟ, ᱡᱟᱨ ᱯᱷᱚᱞᱮ ᱟᱵᱚᱱ ᱟᱢ ᱯᱟᱵᱽᱞᱤᱠ ᱥᱮ ᱥᱟᱫᱷᱟᱨᱚᱱ ᱦᱚᱲ ᱜᱮᱵᱚᱱ ᱥᱟᱯᱷᱟᱨᱮᱜᱼᱟ ᱱᱚᱣᱟ ᱠᱚ ᱡᱤᱱᱤᱥ ᱠᱚ᱾ ᱪᱮᱫ ᱠᱚ ᱠᱟᱱᱟ ᱠᱟᱹᱴᱤᱡ ᱤᱧ ᱞᱟᱹᱭ ᱟᱯᱮ ᱠᱟᱱᱟ᱾ Jio new unlimited plans effective from 3rd July 2024 ᱠᱷᱚᱱ ᱞᱟᱹᱜᱩ ᱞᱟᱹᱜᱤᱫ᱾ ᱛᱚ ᱡᱟᱦᱟᱸ ᱢᱟᱱᱛᱷᱞᱤ ᱡᱟᱦᱟᱸ ᱠᱚ ᱯᱮᱠᱮᱡᱽ ᱛᱟᱦᱮᱸ ᱠᱟᱱᱟ, ᱡᱤᱭᱳ ᱥᱟᱶᱛᱮ ᱮᱭᱟᱨᱴᱮᱞ ᱦᱚᱸ ᱱᱟᱦᱟᱜ ᱵᱟᱲᱦᱟᱜ ᱠᱟᱱᱟ ᱨᱮᱴ ᱫᱚ᱾ ᱛᱚᱵᱮ ᱡᱤᱭᱳ ᱨᱮᱱᱟᱜ, ᱡᱮᱦᱮᱛᱩ ᱡᱤᱭᱳ ᱨᱮᱱ ᱩᱯᱚᱵᱷᱳᱠᱛᱟ ᱥᱮ ᱜᱨᱟᱦᱚᱠ ᱵᱟᱹᱲᱛᱤ, ᱤᱭᱩᱡᱟᱨ ᱠᱚ ᱵᱟᱹᱲᱛᱤ ᱢᱮᱱᱟᱜ ᱵᱚᱱᱟ, ᱚᱱᱟᱛᱮ ᱡᱤᱭᱳ ᱨᱮᱱᱟᱜ ᱤᱧ ᱞᱟᱹᱭ ᱟᱯᱮ ᱠᱟᱱ ᱛᱟᱵᱚᱱᱟ᱾ ᱢᱟᱱᱛᱷᱞᱤ ᱡᱟᱦᱟᱸ ᱠᱚ ᱛᱟᱦᱮᱸ ᱠᱟᱱᱟ 155, 155 ᱴᱟᱠᱟ ᱨᱮᱱᱟᱜ ᱡᱟᱦᱟᱸ ᱯᱞᱟᱱ ᱛᱟᱦᱮᱸ ᱠᱟᱱᱟ, ᱚᱱᱟᱨᱮ ᱛᱟᱦᱮᱸ ᱠᱟᱱᱟ 2 GB, SMS ᱥᱟᱶᱛᱮ ᱟᱱᱞᱤᱢᱤᱴᱮᱰ ᱵᱷᱚᱭᱮᱥ ᱠᱚᱞ ᱠᱚ ᱡᱟᱦᱟᱸ ᱠᱚ ᱛᱟᱦᱮᱸ ᱠᱟᱱᱟ, ᱵᱷᱮᱞᱤᱰᱤᱴᱤ ᱛᱟᱦᱮᱸ ᱠᱟᱱᱟ ᱛᱤᱱᱟᱹᱝ? 28 ᱫᱤᱱ, 28 ᱰᱮᱡᱽ᱾ ᱠᱤᱱᱛᱩ ᱫᱤᱱ ᱫᱚ ᱤᱱᱟᱹᱝ ᱜᱮ ᱛᱟᱦᱮᱸ ᱠᱟᱱᱟ᱾ ᱡᱟᱦᱟᱸ ᱵᱚᱱ ᱧᱮᱞᱮᱜᱼᱟ ᱟᱵᱚᱱ, ᱢᱤᱫ ᱪᱟᱸᱫᱚ ᱫᱚ 30 ᱫᱤᱱ ᱛᱟᱦᱮᱱ ᱠᱟᱱᱟ ᱢᱤᱱᱤᱢᱟᱢ᱾ ᱛᱚ 30 ᱫᱤᱱ ᱦᱚᱸ ᱵᱟᱠᱚ ᱫᱚᱦᱚᱭᱟ, 28 ᱫᱤᱱ ᱠᱚ ᱫᱚᱦᱚᱭᱟ, ᱠᱤᱱᱛᱩ ᱨᱮᱴ ᱫᱚ ᱵᱟᱹᱲᱛᱤ ᱠᱚ ᱤᱫᱤᱭᱮᱜᱼᱟ᱾ ᱛᱟᱦᱚᱞᱮ 155, 155 ᱠᱷᱚᱱ ᱢᱤᱫ ᱫᱷᱟᱣ ᱨᱮ ᱵᱟᱲᱦᱟᱜ ᱠᱟᱱᱟ ᱛᱤᱱᱟᱹᱝ? 189, 189, 34 ᱴᱟᱠᱟ ᱜᱟᱱ, ᱢᱚᱴᱟᱢᱩᱴᱤ 30 ᱴᱟᱠᱟ ᱪᱮᱛᱟᱱ ᱵᱟᱲᱦᱟᱜ ᱠᱟᱱᱟ ᱢᱤᱫ ᱫᱷᱟᱣ ᱨᱮ᱾ ᱤᱱᱟᱹ ᱛᱟᱭᱚᱢ ᱡᱟᱦᱟᱸ ᱯᱞᱟᱱ ᱛᱟᱦᱮᱸ ᱠᱟᱱᱟ 209 ᱴᱟᱠᱟ ᱨᱮᱱᱟᱜ 1 GB ᱯᱟᱨ ᱰᱮ ᱰᱮᱴᱟ, ᱚᱱᱟ ᱱᱤᱛᱚᱜ ᱟᱵᱚ 28 ᱫᱤᱱ ᱨᱮ ᱚᱱᱟ ᱯᱟᱲᱟᱣ ᱵᱚᱱᱟ 249, 249᱾ ᱛᱟᱯᱚᱨᱮ ᱡᱟᱦᱟᱸ ᱤᱧ ᱡᱟᱦᱟᱸ ᱨᱤᱪᱟᱨᱡᱽ ᱤᱧ ᱯᱮᱠᱟᱣ ᱛᱟᱦᱮᱱ 239, 239, 239 per day, 1.5 GB per day data 28 ᱫᱤᱱ ᱨᱮᱱᱟᱜ, ᱚᱱᱟ ᱱᱤᱛᱚᱜ ᱯᱟᱲᱟᱣ ᱤᱧᱟ 299, 299, ᱢᱚᱛᱞᱚᱵ 300 ᱴᱟᱠᱟ ᱜᱮ ᱥᱟᱵ ᱠᱟᱜ ᱢᱮ᱾ ᱴᱷᱤᱠ ᱚᱱᱠᱟ ᱜᱮ 349 ᱨᱮᱱᱟᱜ 2.5 GB ᱡᱟᱦᱟᱸ ᱛᱟᱦᱮᱸ ᱠᱟᱱᱟ 28 ᱫᱤᱱ ᱨᱮ, 399 ᱚᱱᱟ ᱦᱩᱭᱩᱜ ᱠᱟᱱᱟ᱾ ᱛᱚ ᱢᱟᱱᱛᱷᱞᱤ ᱱᱚᱣᱟ ᱠᱚ ᱯᱮᱠᱮᱡᱽ ᱱᱚᱜᱼᱚ ᱱᱚᱝᱠᱟ ᱛᱟᱦᱮᱱ ᱠᱟᱱᱟ᱾ ᱚᱱᱟ ᱯᱚᱨᱮ ᱡᱩᱫᱤ ᱢᱟᱱᱛᱷ ᱨᱮᱱᱟᱜ ᱯᱞᱟᱱᱥ ᱢᱤᱫᱴᱟᱝ ᱛᱟᱦᱮᱸ ᱠᱟᱱᱟ ᱡᱟᱦᱟᱸ 479, ᱚᱱᱟ 1.5 GB per day, 56 days ᱞᱟᱹᱜᱤᱫ, ᱚᱱᱟ ᱱᱤᱛᱚᱜ ᱯᱟᱲᱟᱣ ᱵᱚᱱᱟ 579᱾ ᱛᱟᱯᱚᱨᱮ 533 ᱡᱟᱦᱟᱸ ᱛᱟᱦᱮᱸ ᱠᱟᱱᱟ 2 GB per day, ᱚᱱᱟ 629 ᱦᱩᱭᱩᱜ ᱠᱟᱱᱟ 3rd ᱡᱩᱞᱟᱭ ᱠᱷᱚᱱ᱾ ᱮᱱᱩᱭᱮᱞ ᱯᱞᱟᱱᱥ ᱠᱚ ᱡᱟᱦᱟᱸ ᱛᱤᱱᱟᱹᱜ ᱛᱟᱦᱮᱸ ᱠᱟᱱᱟ ᱥᱮ 3 ᱢᱟᱱᱛᱷ ᱨᱮᱱᱟᱜ ᱡᱟᱦᱟᱸ ᱯᱞᱟᱱ ᱛᱟᱦᱮᱸ ᱠᱟᱱᱟ, 3 ᱢᱟᱱᱛᱷ ᱨᱮᱱᱟᱜ ᱡᱟᱦᱟᱸ ᱯᱞᱟᱱ ᱛᱟᱦᱮᱸ ᱠᱟᱱᱟ 395, ᱴᱳᱴᱟᱞ 6 GB ᱢᱟᱲᱟᱝ ᱧᱟᱢᱚᱜ ᱠᱟᱱ ᱛᱟᱦᱮᱸᱱ 84 ᱰᱮᱡᱽ ᱞᱟᱹᱜᱤᱫ, ᱠᱤᱱᱛᱩ ᱚᱱᱟ ᱱᱤᱛᱚᱜ ᱛᱤᱱᱟᱹᱝ ᱠᱟᱱᱟ? 666, 1.5 GB per day, 84 days ᱮᱢᱟᱢᱟ᱾ ᱢᱟᱱᱮ 6 GB ᱠᱷᱚᱱ 1.5 GB per day ᱮᱢᱟᱢ ᱠᱟᱱᱟᱭ 84 ᱰᱮᱡᱽ᱾ ᱡᱟᱦᱟᱸ ᱰᱮᱡᱽ ᱫᱚ ᱤᱱᱟᱹᱝ ᱜᱮ ᱛᱟᱦᱮᱸ ᱠᱟᱱᱟ 84 ᱜᱮ, ᱱᱤᱛᱚᱜ ᱯᱟᱲᱟᱣ ᱟᱢᱟ ᱚᱱᱟ 799, ᱢᱟᱱᱮ 800 ᱴᱟᱠᱟ᱾ ᱤᱱᱟᱹ ᱯᱚᱨᱮ 719 ᱡᱟᱦᱟᱸ ᱛᱟᱦᱮᱸ ᱠᱟᱱᱟ 3 ᱢᱟᱱᱛᱷᱥ ᱨᱮᱱᱟᱜ ᱯᱮᱠᱮᱡᱽ, 2 GB per day, 84 days, ᱱᱤᱛᱚᱜ ᱚᱱᱟ ᱯᱟᱲᱟᱣ ᱟᱢᱟ 859᱾ ᱤᱱᱟᱹ ᱯᱚᱨᱮ 999 ᱴᱟᱠᱟ ᱨᱮᱱᱟᱜ ᱡᱟᱦᱟᱸ 3 GB per day data pack ᱛᱟᱦᱮᱸ ᱠᱟᱱᱟ 84 ᱰᱮᱡᱽ ᱞᱟᱹᱜᱤᱫ, ᱚᱱᱟ ᱱᱤᱛᱚᱜ ᱯᱟᱲᱟᱣ ᱟᱢᱟ 1199 ᱴᱟᱠᱟ, ᱢᱟᱱᱮ 1200 ᱴᱟᱠᱟ ᱥᱟᱵ ᱠᱟᱜ ᱢᱮ᱾ ᱵᱟᱲᱦᱟᱣ ᱠᱟᱱᱟ ᱡᱟᱦᱟᱸ ᱮᱱᱩᱭᱟᱞ ᱢᱤᱫᱴᱟᱝ ᱯᱞᱟᱱ ᱛᱟᱦᱮᱸ ᱠᱟᱱᱟ 1559 ᱴᱟᱠᱟ ᱨᱮᱱᱟᱜ ᱡᱟᱦᱟᱸ ᱯᱞᱟᱱ ᱛᱟᱦᱮᱸ ᱠᱟᱱᱟ, ᱠᱤᱱᱛᱩ ᱚᱱᱟ ᱱᱤᱛᱚᱜ 2 GB per day, 365 ᱫᱤᱱ 1 ᱥᱟᱞ ᱞᱟᱹᱜᱤᱫ, ᱚᱱᱟ ᱱᱤᱛᱚᱜ ᱟᱢ ᱯᱟᱲᱟᱣ ᱟᱢᱟ 1899᱾ ᱚᱱᱟ ᱥᱟᱶᱛᱮ 2099 999, ᱢᱚᱛᱞᱚᱵ 1 ᱴᱟᱠᱟ ᱠᱚᱢ 3000 ᱴᱟᱠᱟ ᱨᱮᱱᱟᱜ ᱡᱟᱦᱟᱸ ᱯᱞᱟᱱ ᱛᱟᱦᱮᱸ ᱠᱟᱱᱟ, ᱚᱱᱟ ᱱᱤᱛᱚᱜ ᱯᱟᱨ ᱰᱮ 2 GB ᱠᱟᱛᱮ ᱮᱢᱟᱢᱟᱭ, ᱟᱨ 365 ᱫᱤᱱ ᱚᱱᱟ 3599, ᱢᱟᱱᱮ 3600 ᱴᱟᱠᱟ ᱜᱮ ᱞᱟᱜᱽᱵᱷᱟᱜᱽ ᱯᱮ ᱦᱩᱭᱟᱢᱟ᱾ ᱟᱨ ᱰᱟᱴᱟ ᱮᱰ ᱚᱱ ᱠᱚ ᱡᱟᱦᱟᱸ ᱛᱟᱦᱮᱸ ᱠᱟᱱᱟ 15 ᱴᱟᱠᱟ ᱨᱮᱱᱟᱜ 1 GB, ᱚᱱᱟ ᱱᱤᱛᱚᱜ 19 ᱴᱟᱠᱟ ᱯᱮ ᱦᱩᱭᱟᱢᱟ᱾ ᱡᱟᱦᱟᱸ 25 ᱴᱟᱠᱟ ᱨᱮᱱᱟᱜ 2 GB ᱛᱟᱦᱮᱸ ᱠᱟᱱᱟ, ᱚᱱᱟ ᱱᱤᱛᱚᱜ 25 ᱴᱟᱠᱟ ᱨᱮᱱᱟᱜ 29 ᱴᱟᱠᱟ ᱯᱮ ᱦᱩᱭᱟᱢᱟ᱾ 61 ᱨᱩᱯᱤᱡᱽ ᱨᱮᱱᱟᱜ ᱡᱟᱦᱟᱸ ᱛᱟᱦᱮᱸ ᱠᱟᱱᱟ 6 GB, ᱚᱱᱟ ᱱᱤᱛᱚᱜ 69 ᱨᱩᱯᱤᱡᱽ ᱞᱟᱜᱟᱣ ᱟᱢᱟ᱾ ᱯᱳᱥᱴᱯᱮᱰ ᱡᱟᱦᱟᱸ ᱠᱚ ᱛᱟᱦᱮᱸ ᱠᱟᱱᱟ 299, 30 GB, ᱚᱱᱟ ᱱᱤᱛᱚᱜ 349 ᱴᱟᱠᱟ ᱞᱟᱜᱟᱣ ᱟᱢᱟ᱾ 399 ᱡᱟᱦᱟᱸ ᱛᱟᱦᱮᱸ ᱠᱟᱱᱟ 75 GB, ᱱᱤᱛᱚᱜ ᱚᱱᱟ 449 ᱨᱩᱯᱤᱡᱽ ᱞᱟᱜᱟᱣ ᱟᱢᱟ᱾ ᱛᱚ ᱡᱟᱦᱟᱸ ᱠᱤᱪᱷᱤ ᱜᱮ ᱥᱚᱨᱠᱟᱨ ᱦᱩᱭᱮᱱ ᱥᱮ ᱠᱳᱢᱯᱟᱱᱤ ᱦᱩᱭᱮᱱ, ᱡᱟᱦᱟᱸᱭ ᱠᱚ ᱞᱩᱴᱟᱹᱣᱮᱫ ᱵᱚᱱᱟ, ᱟᱢ ᱯᱟᱵᱽᱞᱤᱠ ᱜᱮᱠᱚ ᱞᱩᱴᱟᱹᱣᱮᱫ ᱵᱚᱱᱟ᱾ ᱛᱚ ᱱᱚᱣᱟ ᱠᱷᱚᱱ ᱵᱟᱧᱪᱟᱣ ᱨᱮᱱᱟᱜ ᱮᱠᱢᱟᱛᱨᱚ ᱨᱟᱥᱛᱟ ᱫᱚ ᱦᱩᱭᱩᱜ ᱠᱟᱱᱟ, ᱢᱟᱱᱮ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱟᱢ ᱵᱟᱲᱟᱭ ᱛᱩᱞᱩᱡ ᱪᱮᱫ ᱦᱚᱸ ᱵᱟᱢ ᱪᱤᱠᱟᱹ ᱫᱟᱲᱮᱭᱟᱜᱼᱟ, ᱪᱮᱫᱟᱜ ᱥᱮ ᱟᱵᱚ ᱱᱤᱛᱚᱜ ᱱᱩᱱᱟᱹᱜ ᱵᱚᱱ ᱰᱤᱯᱮᱱᱰᱮᱱᱴ ᱪᱟᱵᱟ ᱟᱠᱟᱱᱟ ᱢᱳᱵᱟᱭᱤᱞ ᱨᱮ᱾ ᱟᱵᱚᱱ ᱡᱩᱫᱤ ᱚᱲᱟᱜ ᱯᱨᱚᱛᱤ ᱱᱤᱛᱚᱜ ᱧᱮᱞ ᱞᱮᱠᱷᱟᱱ ᱞᱟᱜᱽᱵᱷᱟᱜᱽ ᱦᱚᱲᱚ ᱦᱚᱲᱚ ᱯᱨᱚᱛᱤ ᱚᱲᱟᱜ ᱨᱮᱦᱚᱸ ᱢᱳᱵᱟᱭᱤᱞ ᱛᱟᱵᱚᱱ, ᱪᱟᱨ ᱯᱟᱸᱪᱴᱤ ᱡᱩᱫᱤ ᱢᱳᱵᱟᱭᱤᱞ ᱢᱮᱱᱟᱜ ᱛᱟᱢᱟ, ᱛᱟᱦᱚᱞᱮ ᱟᱢ ᱨᱤᱪᱟᱨᱡᱽ ᱛᱮᱜᱮ ᱢᱚᱴᱟᱢᱩᱴᱤ 1500 2000 ᱴᱟᱠᱟ ᱢᱤᱱᱤᱢᱟᱢ ᱠᱷᱚᱨᱪᱟᱜ ᱛᱟᱢᱟ᱾ ᱚᱱᱟ ᱛᱟᱭᱚᱢ ᱟᱢᱟᱜ ᱢᱮᱱᱟᱜ ᱛᱟᱢᱟ ᱠᱟᱨᱮᱱᱴ ᱵᱤᱞ ᱢᱮᱱᱟᱜ ᱛᱟᱢᱟ, ᱤᱱᱟᱹ ᱛᱟᱭᱚᱢ ᱟᱢᱟᱜ ᱢᱮᱱᱟᱜ ᱛᱟᱢᱟ ᱴᱤᱵᱷᱤ ᱨᱤᱪᱟᱨᱡᱽ ᱢᱮᱱᱟᱜ ᱛᱟᱢᱟ, ᱵᱟᱭᱤᱠ ᱨᱮᱱᱟᱜ ᱢᱤᱱᱤᱢᱟᱢ ᱠᱷᱚᱨᱪᱟ ᱢᱮᱱᱟᱜ ᱛᱟᱢᱟ᱾ ᱛᱚ ᱢᱤᱫᱴᱟᱝ ᱞᱟᱹᱭ ᱜᱟᱱᱚᱜᱼᱟ, ᱟᱢ ᱯᱟᱵᱽᱞᱤᱠ ᱫᱚ ᱥᱚᱵ ᱥᱚᱢᱚᱭ ᱢᱟᱱᱮ ᱯᱩᱭᱥᱟᱹ ᱩᱱᱠᱩᱣᱟᱜ ᱯᱚᱠᱮᱴ ᱠᱷᱚᱱ ᱪᱮᱫ ᱞᱮᱠᱟᱨᱮ ᱯᱷᱟᱸᱠᱟᱜᱼᱟ, ᱚᱱᱟ ᱜᱮ ᱠᱳᱢᱯᱟᱱᱤ, ᱚᱱᱟ ᱥᱟᱶᱛᱮ ᱜᱚᱨᱢᱮᱱᱴ ᱦᱚᱸ ᱚᱱᱟ ᱥᱟᱶᱛᱮ ᱡᱚᱯᱲᱟᱣ ᱛᱟᱦᱮᱸ ᱠᱟᱛᱮ ᱱᱚᱝᱠᱟ ᱠᱚ ᱞᱩᱴᱟᱹᱣᱮᱫ ᱵᱚᱱᱟ᱾ ᱟᱨ ᱢᱟ ᱮᱱᱠᱷᱟᱱ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱱᱤᱦᱟᱹᱛ ᱞᱟᱹᱭ ᱯᱮ᱾ ᱢᱟ ᱮᱱᱠᱷᱟᱱ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱡᱚᱦᱟᱨ᱾